ᱦᱚᱪᱚᱱ, ᱩᱱᱫᱚ ᱟᱫᱚ ᱢᱟᱨᱥᱟᱞ ᱮᱱᱟ᱾ ᱦᱮᱸ, ᱟᱫᱚ ᱤᱱᱟᱹ ᱡᱚᱱᱮ ᱛᱮ ᱠᱟᱹᱢᱤᱧ ᱟᱲᱟᱜ ᱠᱟᱫ ᱠᱚᱣᱟ᱾ ᱵᱟᱯᱞᱟ ᱚᱠᱛᱚ ᱱᱚᱣᱟ ᱤᱭᱟᱹ, ᱱᱚᱣᱟ ᱵᱮᱱ ᱵᱟᱡᱽᱱᱟ ᱠᱚ ᱵᱮᱵᱚᱦᱟᱨ ᱞᱮᱫᱟ? ᱵᱮᱱ ᱵᱟᱡᱽᱱᱟ ᱫᱚ ᱵᱟᱞᱮ ᱵᱮᱵᱚᱦᱟᱨ ᱠᱟᱫᱟ᱾ ᱟᱪᱪᱷᱟ, ᱱᱚᱜᱼᱚᱭ ᱡᱮ ᱠᱟᱛᱷᱟ ᱱᱤᱭᱟᱹ ᱞᱟᱦᱟ ᱢᱟᱲᱟᱝ ᱮ ᱞᱟᱹᱭ ᱠᱮᱫᱟ, ᱡᱮ ᱡᱚᱠᱷᱚᱱ ᱚᱱᱟ ᱧᱮᱞ ᱧᱮᱯᱮᱞ ᱦᱩᱭᱩᱜ ᱠᱟᱱ ᱛᱟᱦᱮᱸᱫ, ᱩᱱ ᱚᱠᱛᱚ ᱠᱤ ᱱᱚᱣᱟ ᱠᱟᱛᱷᱟ ᱜᱚᱞᱯᱚ ᱛᱟᱦᱮᱸ ᱠᱟᱱᱟ? ᱟᱡ ᱮ ᱞᱟᱹᱭ ᱞᱮᱫᱟ ᱡᱚᱠᱷᱚᱱ ᱟᱞᱮ ᱡᱮ ᱵᱟᱡᱽᱱᱟ ᱠᱚᱞᱮ ᱤᱫᱤᱭᱟ, ᱟᱫᱚ ᱪᱮᱫ ᱞᱮᱠᱟᱱ ᱵᱟᱡᱽᱱᱟ ᱠᱚ ᱟᱹᱜᱩᱭᱟ, ᱱᱚᱝᱠᱟ ᱫᱚ ᱜᱟᱞᱢᱟᱨᱟᱣ ᱫᱚ ᱵᱟᱝ ᱦᱩᱭ ᱠᱟᱱᱟ᱾ ᱦᱮᱸ, ᱴᱟᱢᱟᱠ ᱛᱩᱢᱫᱟᱜ ᱛᱚ ᱪᱟᱞᱟᱜ ᱠᱟᱱ ᱜᱮᱭᱟ, ᱪᱮᱫ ᱞᱮᱠᱟᱱ ᱵᱟᱡᱽᱱᱟ ᱡᱮ ᱦᱤᱡᱩᱜᱼᱟ, ᱛᱚ ᱚᱱᱟ ᱫᱚ ᱵᱟᱰᱟᱭ ᱞᱟᱹᱭ ᱫᱚ ᱟᱠᱚ ᱦᱚᱸ ᱵᱟᱠᱚ ᱞᱟᱹᱭ ᱠᱟᱫᱟ ᱟᱨ ᱟᱞᱮ ᱦᱚᱸ ᱵᱟᱞᱮ ᱵᱟᱲᱟᱭᱟ᱾ ᱱᱚᱜᱼᱚᱭ ᱡᱮ ᱛᱮᱦᱮᱧ ᱱᱚᱣᱟ ᱠᱚ ᱟᱹᱜᱩ ᱠᱟᱫᱟ ᱵᱮᱱ ᱵᱟᱡᱽᱱᱟ, ᱥᱟᱱᱛᱟᱲᱟᱜ ᱥᱟᱶᱛᱟ ᱥᱮ ᱱᱚᱝᱠᱟᱱᱟᱜ ᱟᱹᱨᱤ ᱞᱮᱠᱟᱛᱮ ᱛᱤᱱᱟᱹᱜ ᱜᱟᱱ ᱠᱷᱚᱭ ᱠᱷᱚᱛᱤ ᱦᱩᱭᱱᱟ? ᱠᱷᱚᱭ ᱠᱷᱚᱛᱤ ᱵᱷᱟᱜᱮ ᱵᱤᱨᱟᱴ ᱦᱩᱭ ᱠᱟᱱᱟ᱾ ᱱᱚᱣᱟ ᱫᱚ ᱤᱧ ᱦᱚᱧ ᱯᱨᱚᱛᱤᱵᱟᱫ ᱠᱟᱫᱟ ᱞᱟᱦᱟ ᱢᱟᱲᱟᱝ ᱨᱮᱜᱮ᱾ ᱦᱮᱸ, ᱤᱧ ᱦᱚᱧ ᱯᱨᱚᱛᱤᱵᱟᱫ ᱠᱟᱫᱟ ᱞᱟᱦᱟ ᱢᱟᱲᱟᱝ ᱨᱮᱜᱮ᱾ ᱦᱮᱸ, ᱠᱷᱚᱭ ᱠᱷᱚᱛᱤ ᱛᱚ ᱵᱤᱥᱟᱞ ᱜᱮ ᱦᱩᱭ ᱠᱟᱱᱟ, ᱡᱷᱚᱛᱚ ᱦᱚᱲᱟᱜ ᱜᱮ ᱠᱷᱚᱭ ᱠᱷᱚᱛᱤ ᱦᱩᱭ ᱠᱟᱱᱟ, ᱵᱟᱝ ᱫᱚ ᱵᱟᱝᱟ᱾ ᱱᱩᱠᱩ ᱦᱚᱲ ᱦᱚᱧ ᱵᱩᱡᱷᱟᱹᱣ ᱟᱠᱟᱫ ᱠᱚᱣᱟ, ᱮᱠᱟᱞ ᱢᱟᱹᱡᱷᱤ ᱦᱚᱧ ᱵᱩᱡᱷᱟᱹᱣ ᱟᱠᱟᱫᱮᱭᱟ, ᱚᱱᱟ ᱡᱚᱱᱱᱮ ᱛᱮ ᱤᱧ ᱫᱚᱧ, ᱟᱯᱮ ᱡᱚᱱᱱᱮ ᱛᱮ ᱤᱧ ᱠᱟᱛᱷᱟ ᱟᱸᱡᱚᱢ ᱦᱩᱭᱩᱜ ᱛᱤᱧᱟᱹ᱾ ᱟᱨ ᱛᱟᱹᱭ ᱦᱚᱪᱪᱷᱮ᱾ ᱢᱟᱹᱡᱷᱤ ᱵᱟᱵᱟ, ᱤᱧᱟᱹᱜ ᱠᱟᱛᱷᱟ ᱟᱸᱡᱚᱢ ᱛᱤᱧ ᱠᱟᱹᱴᱤᱡ᱾ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱝᱠᱟ, ᱦᱟᱯᱮ ᱟᱞᱚᱯᱮ ᱜᱳᱞ ᱛᱟᱵᱚᱱᱟ᱾ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱝᱠᱟ, ᱟᱵᱚ ᱫᱚ ᱟᱵᱚ ᱛᱮ ᱛᱤᱨᱭᱳ ᱵᱚᱱ ᱡᱩᱛᱟ, ᱟᱵᱚ ᱛᱮ ᱛᱤᱨᱭᱳ ᱵᱚᱱ ᱡᱩᱛᱟ, ᱟᱵᱚ ᱛᱤᱨᱭᱳ ᱵᱚᱱ ᱚᱨᱚᱝᱟ, ᱟᱵᱚ ᱛᱮ ᱵᱟᱱᱟᱢ ᱵᱚᱱ ᱡᱩᱛᱟ, ᱟᱵᱚ ᱵᱟᱱᱟᱢ ᱵᱚᱱ ᱨᱮᱛᱟᱭᱟ᱾ ᱦᱮᱸ, ᱴᱟᱢᱟᱠ ᱨᱮᱜᱽᱲᱟ ᱱᱚᱣᱟ ᱠᱚᱵᱚᱱ ᱡᱩᱛ ᱫᱟᱲᱮᱭᱟᱜ ᱛᱟᱦᱮᱸᱫ᱾ ᱛᱩᱢᱫᱟᱜ ᱫᱚ ᱵᱟᱵᱚᱱ, ᱚᱱᱮ ᱠᱷᱟᱨᱮᱱ ᱵᱟᱵᱚᱱ ᱞᱟᱜᱟᱣ ᱫᱟᱲᱮᱭᱟᱜ ᱛᱮ ᱢᱩᱪᱤ ᱴᱷᱮᱡ ᱵᱚᱱ ᱤᱫᱤ ᱛᱟᱦᱮᱸᱫ᱾ ᱟᱵᱚᱣᱟᱜ ᱵᱚᱸᱜᱟ ᱵᱩᱨᱩ ᱠᱟᱹᱢᱤ ᱠᱷᱚᱱ ᱮᱦᱚᱵ ᱠᱟᱛᱮ ᱥᱟᱱᱟᱢᱟᱜ, ᱟᱵᱚᱣᱟᱜ ᱵᱟᱯᱞᱟ ᱵᱤᱦᱟᱹ, ᱪᱷᱩᱸᱛ ᱪᱷᱟᱹᱴᱭᱟᱹᱨ, ᱵᱷᱟᱸᱰᱟᱱ, ᱟᱵᱚᱣᱟᱜ ᱢᱟᱱᱮ ᱛᱩᱢᱫᱟᱜ ᱴᱟᱢᱟᱠ ᱛᱮᱵᱚᱱ ᱠᱟᱹᱢᱤ ᱵᱚᱱ ᱯᱟᱨᱚᱢᱟ᱾ ᱱᱤᱛᱚᱜ ᱫᱚ ᱢᱤᱫᱴᱟᱝ ᱠᱟᱛᱷᱟᱧ ᱞᱟᱹᱭ, ᱠᱟᱹᱴᱤᱡ ᱠᱩᱠᱞᱤᱧ ᱫᱚᱦᱚᱭᱮᱫᱟ, ᱚᱱᱟ ᱛᱮᱞᱟ ᱤᱢᱟᱹᱧ ᱢᱮ᱾ ᱚᱱᱮ ᱡᱚᱠᱷᱚᱱ ᱵᱟᱹᱦᱩ ᱡᱟᱶᱟᱭ ᱱᱚᱰᱮ ᱠᱚ ᱫᱟᱨᱟᱢ ᱠᱮᱫᱮᱭᱟ, ᱚᱱᱟᱛᱮ ᱱᱚᱣᱟ ᱠᱚ ᱨᱩ ᱫᱟᱲᱮᱭᱟᱜᱼᱟ? ᱨᱩ ᱫᱟᱲᱮᱭᱟᱜᱼᱟ ᱠᱚ? ᱫᱩᱲᱫᱟᱜ ᱫᱟᱲᱮᱭᱟᱜᱼᱟ ᱠᱚ? ᱚᱱᱟᱛᱮ ᱡᱟᱦᱟᱸ ᱯᱮ ᱟᱹᱜᱩ ᱟᱠᱟᱫ, ᱵᱟᱠᱚ ᱫᱟᱲᱮᱭᱟᱜᱼᱟ᱾ ᱚᱱᱟ ᱨᱮᱱᱟᱜ ᱨᱩ ᱫᱚ ᱚᱱᱟ ᱢᱚᱱᱥᱟ ᱯᱩᱡᱟᱹ ᱨᱮᱦᱚᱸ ᱚᱱᱠᱟ ᱰᱚᱰᱚᱢ ᱰᱷᱚᱜ, ᱰᱚᱰᱚᱢ ᱰᱷᱚᱜ, ᱟᱨ ᱠᱟᱹᱞᱤ ᱯᱩᱡᱟᱹ ᱨᱮᱦᱚᱸ ᱰᱚᱰᱚᱢ ᱰᱷᱚᱜ, ᱰᱚᱰᱚᱢ ᱰᱷᱚᱜ, ᱟᱨ ᱥᱤᱵᱚ ᱯᱩᱡᱟᱹ ᱨᱮᱦᱚᱸ ᱰᱚᱰᱚᱢ ᱰᱷᱚᱜ, ᱰᱚᱰᱚᱢ ᱰᱷᱚᱜ᱾ ᱟᱵᱚᱣᱟᱜ ᱫᱚ ᱵᱷᱮᱜᱟᱨ ᱵᱷᱮᱜᱟᱨ ᱨᱩ ᱦᱮᱱᱟᱜ ᱛᱟᱵᱚᱱᱟ, ᱫᱤᱥᱟᱹᱭ ᱫᱚᱦᱚᱭ ᱢᱮ ᱢᱟᱹᱡᱷᱤ ᱵᱟᱵᱟ, ᱟᱸᱡᱚᱢ ᱢᱮ, ᱞᱟᱹᱭᱟᱢ ᱠᱟᱱᱟ᱾ ᱟᱵᱚ ᱢᱤᱫᱴᱟᱝ ᱡᱚᱠᱷᱚᱱ ᱡᱟᱶᱟᱭ ᱵᱚᱱ ᱫᱟᱨᱟᱢᱮ ᱠᱟᱱᱟ, ᱱᱚᱰᱮ ᱠᱷᱚᱱ ᱦᱟᱱᱟ ᱥᱟᱺᱜᱤᱧ ᱴᱚᱞᱟ ᱯᱟᱲᱟ ᱨᱮᱱ ᱦᱚᱲ ᱠᱚ ᱵᱟᱲᱟᱭᱟ, ᱱᱚᱰᱮ ᱡᱟᱶᱟᱭ ᱠᱚ ᱫᱟᱨᱟᱢᱮ ᱠᱟᱱᱟ᱾ ᱨᱩ ᱟᱸᱡᱚᱢ ᱛᱮ ᱚᱱᱟ ᱮᱴᱟᱜ ᱟᱛᱳ ᱨᱮᱱ ᱴᱚᱞᱟ ᱯᱟᱲᱟ ᱦᱚᱲ ᱠᱚ ᱞᱟᱹᱭᱟ, "ᱡᱟᱶᱟᱭ ᱠᱚ ᱫᱟᱨᱟᱢᱮ ᱠᱟᱱᱟ ᱥᱮ ᱵᱟᱹᱦᱩ ᱠᱚ ᱫᱟᱨᱟᱢᱮ ᱠᱟᱱᱟ᱾" ᱟᱵᱚ ᱱᱟᱭᱠᱮ, ᱦᱮᱸ, ᱱᱟᱭᱠᱮ ᱵᱚᱱ ᱤᱫᱤᱭᱮ ᱠᱟᱱᱟ ᱡᱟᱦᱮᱨ ᱜᱟᱲ ᱛᱮ, ᱱᱟᱭᱠᱮ ᱵᱚᱱ ᱤᱫᱤᱭᱮ ᱠᱟᱱᱟ ᱡᱟᱦᱮᱨ ᱜᱟᱲ ᱛᱮ᱾ ᱴᱚᱞᱟ ᱯᱟᱲᱟ ᱨᱮᱱ ᱦᱚᱲ ᱠᱚ ᱵᱟᱲᱟᱭᱟ, ᱱᱤᱛᱚᱜ ᱫᱚ ᱰᱟᱸᱜᱟ ᱯᱟᱲᱟ ᱦᱚᱲ ᱱᱟᱭᱠᱮ ᱠᱚ ᱤᱫᱤᱭᱮ ᱠᱟᱱᱟ ᱡᱟᱦᱮᱨ ᱜᱟᱲ ᱛᱮ᱾ ᱵᱚᱸᱜᱟ ᱵᱩᱨᱩ ᱠᱟᱛᱮᱫ ᱡᱚᱠᱷᱚᱱ ᱱᱟᱭᱠᱮ ᱵᱚᱱ ᱟᱹᱜᱩᱭᱮ ᱠᱟᱱᱟ, ᱴᱚᱞᱟ ᱯᱟᱲᱟ ᱦᱚᱲ ᱠᱚ ᱵᱟᱲᱟᱭᱟ, ᱱᱤᱛᱚᱜ ᱫᱚ ᱱᱟᱭᱠᱮ ᱠᱚ ᱚᱲᱟᱜ ᱠᱚ ᱟᱹᱜᱩᱭᱮ ᱠᱟᱱ ᱛᱟᱠᱚᱣᱟ, ᱫᱟᱨᱟᱢ ᱟᱹᱜᱩᱭᱮ ᱠᱟᱱᱟ ᱠᱚ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱵᱚᱣᱟᱜ ᱵᱚᱸᱜᱟ ᱵᱩᱨᱩ ᱫᱚ ᱡᱷᱚᱛᱚ ᱵᱷᱮᱜᱟᱨ ᱜᱮᱭᱟ, ᱨᱩ, ᱥᱮᱨᱮᱧ, ᱮᱱᱮᱡ ᱡᱷᱚᱛᱚ ᱜᱮ ᱵᱷᱮᱜᱟᱨ ᱜᱮᱛᱟᱵᱚᱱᱟ᱾ ᱟᱵᱚ ᱫᱚ ᱞᱟᱜᱽᱲᱮ ᱵᱚᱱ ᱮᱱᱮᱡᱟ ᱟᱞᱟᱫᱟ, ᱥᱚᱦᱨᱟᱭ ᱵᱚᱱ ᱮᱱᱮᱡᱟ ᱟᱞᱟᱫᱟ, ᱟᱨ ᱫᱚᱝ ᱵᱚᱱ ᱮᱱᱮᱡᱟ ᱟᱞᱟᱫᱟ, ᱠᱟᱨᱟᱢ ᱵᱚᱱ ᱮᱱᱮᱡᱟ ᱟᱞᱟᱫᱟ, ᱡᱷᱚᱛᱚ ᱜᱮ ᱵᱷᱮᱜᱟᱨ ᱜᱮᱭᱟ᱾ ᱟᱨ ᱚᱱᱮ ᱡᱟᱦᱟᱸ ᱵᱟᱡᱽᱱᱟ ᱯᱮ ᱟᱹᱜᱩ ᱟᱠᱟᱫ, ᱚᱱᱟ ᱰᱚᱰᱚᱢ ᱰᱚᱣᱟ ᱛᱮ ᱡᱷᱚᱛᱚ ᱜᱮ ᱱᱚᱝᱠᱟ, ᱡᱷᱚᱛᱚ ᱜᱮ ᱱᱚᱝᱠᱟ᱾ ᱚᱱᱟ ᱨᱮᱱᱟᱜ ᱫᱚ ᱠᱳᱱᱳ ᱵᱷᱮᱜᱟᱨ ᱫᱚ ᱵᱟᱹᱱᱩᱜᱼᱟ, ᱢᱤᱫ ᱜᱮᱭᱟ᱾ ᱛᱟᱦᱞᱮ ᱟᱯᱮ ᱥᱟᱶᱛᱟ ᱚᱠᱟ ᱡᱟᱭᱜᱟ ᱨᱮᱯᱮ ᱤᱫᱤᱭᱮᱫ ᱛᱟᱵᱚᱱᱟ? ᱠᱷᱮᱨᱣᱟᱞ ᱠᱚᱣᱟᱜ ᱥᱟᱶᱛᱟ ᱚᱠᱟ ᱡᱟᱭᱜᱟ ᱨᱮᱯᱮ ᱤᱫᱤᱭᱮᱫᱟ ᱛᱮᱦᱮᱧ? ᱚᱱᱟ ᱠᱤ ᱤᱧ ᱫᱚᱝ ᱮ ᱨᱩ ᱫᱟᱲᱮᱭᱟᱹᱧᱟᱹ? ᱚᱱᱟ ᱵᱟᱦᱟᱭ ᱨᱩ ᱫᱟᱲᱮᱭᱟᱹᱧᱟᱹ? ᱥᱚᱦᱨᱟᱭ ᱨᱩ ᱫᱟᱲᱮᱭᱟᱹᱧᱟᱹ? ᱞᱟᱜᱽᱲᱮ ᱨᱩ ᱫᱟᱲᱮᱭᱟᱹᱧᱟᱹ? ᱱᱚᱰᱮ ᱠᱷᱚᱱ ᱦᱟᱱᱟ ᱴᱚᱞᱟ ᱯᱟᱲᱟ ᱨᱮᱱ ᱦᱚᱲ ᱠᱚ ᱵᱟᱲᱟᱭ ᱫᱟᱲᱮᱭᱟᱜᱼᱟ ᱡᱮ ᱱᱚᱣᱟ ᱱᱤᱛᱚᱜ ᱫᱚ ᱥᱚᱦᱨᱟᱭ ᱠᱚ ᱨᱩᱭᱮᱫᱟ ᱥᱮ ᱞᱟᱜᱽᱲᱮ ᱠᱚ ᱨᱩᱭᱮᱫᱟ ᱥᱮ ᱵᱟᱯᱞᱟ ᱠᱚ ᱨᱩᱭᱮᱫᱟ? ᱵᱟᱠᱚ ᱵᱟᱲᱟᱭ ᱫᱟᱲᱮᱭᱟᱜᱼᱟ᱾ ᱥᱟᱰᱮ ᱠᱟᱱᱟ, ᱥᱟᱰᱮ ᱠᱟᱱᱟ, ᱥᱟᱰᱮ ᱠᱟᱱᱟ᱾ ᱥᱟᱰᱮ ᱠᱟᱱᱟ, ᱥᱟᱰᱮ ᱠᱟᱱᱟ, ᱦᱚᱲᱟᱜ ᱥᱟᱰᱮ ᱠᱟᱱᱟ ᱥᱮ ᱫᱤᱠᱩᱣᱟᱜ ᱥᱟᱰᱮ ᱠᱟᱱᱟ, ᱚᱱᱟ ᱨᱮᱱᱟᱜ ᱫᱚ ᱠᱳᱱᱳ ᱯᱨᱚᱢᱟᱱ ᱵᱟᱹᱱᱩᱜᱼᱟ᱾ ᱱᱤᱭᱟᱹ ᱦᱩᱭᱩᱜ ᱠᱟᱱᱟ ᱠᱟᱛᱷᱟ᱾ ᱛᱚ ᱡᱟᱦᱟᱸᱭ ᱵᱟᱹᱵᱩ ᱜᱤᱫᱽᱨᱟᱹ ᱱᱚᱰᱮ ᱵᱚᱲᱚ ᱵᱚᱲᱚᱭ ᱞᱮᱠᱪᱟᱨᱮᱫ ᱛᱟᱦᱮᱸᱫ, ᱟᱞᱮ ᱫᱤᱥᱚᱢ ᱫᱚ ᱪᱟᱞᱟᱜ ᱜᱮᱭᱟ, ᱪᱟᱞᱟᱜ ᱜᱮᱭᱟ, ᱱᱚᱣᱟ ᱦᱩᱭᱩᱜ ᱠᱟᱱᱟ, ᱦᱩᱭᱩᱜ ᱠᱟᱱᱟ, ᱠᱤᱱᱛᱩ ᱩᱱᱠᱩ ᱠᱚ ᱜᱤᱫᱽᱨᱟᱹ ᱠᱟᱹᱴᱤᱡ ᱫᱤᱥᱟᱹ ᱮᱢᱟ ᱠᱚᱯᱮ᱾ ᱩᱱᱠᱩ ᱫᱚ ᱥᱟᱱᱛᱟᱲ ᱥᱚᱢᱟᱡᱽ ᱨᱮᱱ ᱠᱟᱱᱟ ᱠᱚ ᱡᱚᱱᱢᱚ, ᱥᱮ ᱦᱚᱲᱟᱜ ᱵᱟᱵᱲᱮ ᱠᱚᱣᱟᱜ ᱳᱨᱚᱥ ᱛᱮᱠᱚ ᱡᱟᱱᱟᱢ ᱟᱠᱟᱱᱟ, ᱩᱱᱠᱩ ᱠᱟᱹᱴᱤᱡ ᱵᱩᱡᱷᱟᱹᱣ ᱠᱚᱯᱮ᱾ ᱩᱱᱠᱩ ᱦᱚᱲᱢᱚ ᱨᱮ ᱢᱟᱭᱟᱢ ᱞᱤᱸᱜᱤᱜ ᱠᱟᱱᱟ ᱡᱟᱦᱟᱸ, ᱚᱱᱟ ᱫᱚ ᱥᱟᱱᱛᱟᱲᱟᱜ ᱢᱟᱭᱟᱢ ᱥᱮ ᱪᱷᱟᱹᱛᱤᱠ ᱠᱚᱣᱟᱜ ᱢᱟᱭᱟᱢ? ᱱᱚᱣᱟ ᱠᱟᱛᱷᱟ ᱤᱧ ᱫᱩᱧ ᱞᱟᱹᱞᱟᱹᱭ ᱠᱟᱱᱟ᱾ ᱠᱟᱛᱷᱟ ᱴᱷᱤᱠ ᱞᱟᱹᱭ᱾ ᱚᱠᱚᱭ ᱞᱟᱹᱭ ᱠᱟᱫᱟ? ᱵᱤᱥᱱᱩᱯᱩᱨ ᱢᱩᱞᱩᱠ ᱯᱟᱨᱜᱟᱱᱟ ᱢᱟᱫᱷᱚᱵ ᱥᱚᱨᱮᱱ᱾ ᱟᱢᱟᱜ ᱫᱤᱥᱚᱢ ᱨᱮ ᱥᱮᱱ ᱠᱟᱛᱮ ᱠᱩᱠᱞᱤ ᱫᱚᱦᱚᱭ ᱢᱮ᱾ ᱠᱟᱛᱷᱟ ᱴᱷᱤᱠ᱾ ᱠᱟᱛᱷᱟ ᱴᱷᱤᱠ ᱞᱟᱹᱭ ᱠᱮᱫᱟ, ᱚᱱᱟ ᱫᱚ ᱚᱱᱮ ᱡᱮ ᱞᱟᱹᱭ ᱠᱮᱫᱟ ᱵᱟᱯᱞᱟ᱾ ᱥᱟᱶᱛᱟ ᱨᱮᱱᱟᱜ ᱚᱱᱟ ᱡᱤᱱᱤᱥ ᱵᱩᱡᱽ ᱫᱚᱨᱠᱟᱨ ᱛᱟᱵᱚᱱ᱾ ᱡᱮ ᱱᱤᱛᱚᱜ ᱟᱵᱚ ᱵᱚᱱ ᱞᱟᱹᱭᱫᱟ ᱦᱟᱱᱟ ᱫᱚ ᱵᱟᱝ ᱱᱟᱣᱟ, ᱟᱵᱚ ᱴᱷᱮᱱ ᱫᱚ ᱵᱟᱝ, ᱟᱨ ᱟᱵᱚ ᱫᱚ ᱪᱤᱱᱛᱟᱹ ᱵᱷᱟᱵᱽᱱᱟ ᱫᱚᱨᱠᱟᱨ ᱠᱟᱱ ᱛᱟᱵᱚᱱᱟ᱾ ᱚᱱᱟ ᱪᱤᱱᱛᱟᱹ ᱵᱷᱟᱵᱽᱱᱟ ᱫᱚᱨᱠᱟᱨ᱾ ᱱᱚᱣᱟ ᱟᱞᱮ ᱨᱟᱹᱯᱩᱫ ᱨᱮᱱᱟᱜ ᱠᱟᱛᱷᱟ, ᱦᱚᱞᱟ ᱡᱚᱠᱷᱚᱱ ᱞᱮ ᱦᱮᱡ ᱞᱮᱱᱟ, ᱴᱷᱤᱠ ᱜᱮᱭᱟ, ᱟᱞᱮ ᱡᱚᱠᱷᱚᱱ ᱱᱚᱰᱮ ᱞᱮ ᱦᱮᱡ ᱠᱟᱱᱟ, ᱟᱞᱮ ᱞᱮ ᱢᱮᱛᱟᱜ ᱠᱚᱣᱟ ᱛᱩᱢᱫᱟᱜ ᱴᱟᱢᱟᱠ ᱫᱚ ᱚᱠᱚᱨ ᱛᱟᱯᱮ? ᱟᱠᱚ ᱠᱚ ᱞᱟᱹᱭᱫᱟ ᱡᱮ ᱟᱞᱮᱭᱟᱜ ᱥᱮᱨᱣᱟ ᱫᱚ ᱱᱚᱣᱟ ᱜᱮᱭᱟ᱾ ᱟᱠᱚ ᱠᱚ ᱞᱟᱹᱭᱫᱟ᱾ ᱛᱟᱣ ᱟᱵᱟᱨ ᱟᱹᱞᱤᱧ ᱢᱤᱫᱴᱟᱝ ᱱᱚᱣᱟ ᱞᱟᱹᱭ ᱦᱩᱭ ᱠᱚᱜᱼᱟ ᱡᱮ ᱟᱞᱮᱭᱟᱜ ᱦᱚᱸ ᱱᱚᱣᱟ ᱥᱮᱨᱣᱟ ᱠᱟᱱᱟ, ᱡᱩᱫᱤ ᱵᱟᱹᱲᱤᱡ ᱡᱤᱱᱤᱥ ᱱᱚᱰᱮ ᱦᱤᱡᱩᱜᱼᱟ, ᱫᱟᱞ ᱨᱟᱹᱯᱩᱫ, ᱱᱚᱣᱟ ᱦᱚᱸ ᱟᱞᱮᱭᱟᱜ ᱥᱮᱨᱣᱟ ᱠᱟᱱᱟ᱾ ᱵᱟᱝ, ᱢᱟᱱᱮ ᱟᱵᱮᱱ, ᱟᱵᱚ ᱡᱟᱦᱟᱸ ᱥᱟᱶᱛᱟ ᱠᱟᱱ ᱛᱟᱵᱚᱱᱟ, ᱟᱞᱮ ᱦᱚᱭᱛᱳ ᱵᱷᱩᱞ ᱵᱚᱥᱚᱛᱚ ᱥᱮ ᱵᱟᱝᱞᱮ ᱵᱟᱲᱟᱭ, ᱚᱱᱟ ᱠᱷᱟᱹᱛᱤᱨ ᱟᱹᱜᱩ ᱦᱩᱭ ᱠᱟᱱᱟ ᱥᱮ ᱱᱩᱠᱩ ᱠᱚ ᱥᱤᱠᱟᱹᱨ ᱞᱮᱫᱟ, ᱦᱮᱸ᱾ ᱟᱨ ᱮᱨᱯᱚᱨ ᱠᱷᱚᱱ ᱫᱚ ᱟᱫᱚ ᱱᱚᱜᱼᱚ ᱱᱚᱝᱠᱟ ᱟᱵᱚ ᱡᱚᱠᱷᱚᱱ ᱥᱟᱶᱛᱟ, ᱱᱚᱣᱟ ᱫᱚ ᱤᱧ ᱵᱩᱡᱽ ᱫᱟᱲᱮᱭᱟᱜ ᱠᱟᱱ ᱜᱮᱭᱟ ᱡᱮ ᱮᱠᱟᱞ ᱜᱮ ᱴᱷᱤᱠ ᱵᱟᱝ ᱦᱩᱭᱩᱜ ᱠᱟᱱᱟ᱾ ᱛᱚᱵᱩᱣ ᱠᱤᱱᱛᱩ ᱢᱤᱫᱴᱟᱝ ᱡᱮ ᱟᱵᱚ ᱢᱤᱫᱴᱟᱝ ᱨᱮᱣᱟᱡᱽ ᱢᱮᱱᱟᱜᱼᱟ, ᱱᱚᱝᱠᱟ ᱟᱹᱜᱩ ᱵᱟᱲᱟ ᱠᱚᱣᱟ ᱞᱮ ᱥᱮ ᱤᱫᱤ ᱵᱟᱲᱟ ᱦᱩᱭ ᱠᱟᱱᱟ ᱟᱞᱮ ᱚᱱᱟ ᱠᱚᱨᱮ ᱫᱚ᱾ ᱤᱱᱟᱹᱛᱮ ᱱᱚᱝᱠᱟ ᱫᱚ ᱵᱟᱝᱠᱷᱟᱱ ᱫᱚ ᱱᱚᱛᱮ ᱠᱚ ᱦᱮᱡ ᱞᱮᱫᱟ ᱡᱮ ᱦᱮᱸ ᱛᱮ ᱟᱞᱮ ᱞᱮ ᱱᱚᱣᱟ ᱞᱮ ᱤᱫᱤᱭᱟ, ᱨᱩ ᱦᱚᱪᱚᱣᱟᱜ ᱯᱮ ᱥᱮ ᱵᱟᱝ? ᱢᱮᱱᱫᱟ ᱦᱮᱸ ᱜᱟᱱᱚᱜ ᱜᱮᱭᱟ, ᱚᱱᱟ ᱠᱷᱟᱹᱛᱤᱨ ᱛᱮ ᱟᱹᱜᱩ ᱦᱩᱭ ᱠᱟᱱᱟ᱾ ᱱᱤᱭᱟᱹ ᱯᱚᱨ ᱠᱷᱚᱱ ᱫᱚ ᱟᱵᱚᱣᱟᱜ ᱥᱟᱶᱛᱟ ᱢᱟᱱᱮ ᱵᱷᱟᱜᱮ ᱞᱟᱹᱜᱤᱫ ᱛᱮ ᱱᱚᱣᱟ ᱠᱚᱫᱚ ᱮᱠᱟᱞ ᱜᱮ ᱵᱟᱝ ᱴᱷᱤᱠᱟ ᱟᱨ ᱵᱟᱝᱵᱚᱱ ᱵᱮᱵᱚᱦᱟᱨᱟ᱾ ᱟᱪᱪᱷᱟ, ᱟᱵᱮᱱ ᱡᱟᱶᱟᱭ ᱵᱟᱹᱵᱩ ᱨᱮᱱ ᱚᱠᱚᱭ ᱠᱟᱱᱟ ᱵᱮᱱ? ᱟᱹᱞᱤᱧ ᱡᱟᱶᱟᱭ ᱵᱟᱹᱵᱩ ᱨᱮᱱ ᱟᱡ ᱫᱟᱫᱟ, ᱢᱟᱱᱮ ᱱᱤᱡᱮ ᱯᱟᱲᱟ ᱟᱨ ᱪᱮᱫ, ᱟᱹᱛᱩ ᱥᱚᱢᱯᱚᱨᱠᱚ᱾ ᱦᱮᱸ᱾ ᱛᱚ ᱟᱵᱮᱱ ᱦᱚᱸ ᱠᱟᱛᱷᱟ ᱵᱮᱱ ᱮᱢ ᱮᱫᱟ ᱡᱮ ᱱᱚᱣᱟ ᱨᱮᱭᱟᱜ, ᱱᱤᱭᱟᱹ ᱡᱟᱦᱟᱸ ᱱᱚᱰᱮ ᱟᱱᱟᱴ ᱦᱩᱭᱩᱜ ᱠᱟᱱᱟ, ᱱᱚᱣᱟ ᱩᱱᱤ ᱠᱩᱲᱤ ᱜᱤᱫᱽᱨᱟᱹ ᱪᱮᱛᱟᱱ ᱱᱚᱣᱟ ᱟᱱᱟᱴ ᱵᱟᱝ ᱦᱩᱭᱩᱜᱼᱟ? ᱦᱮᱸ, ᱵᱟᱝ ᱦᱩᱭᱩᱜᱼᱟ᱾ ᱵᱟᱝ ᱦᱩᱭᱩᱜᱼᱟ? ᱵᱟᱝ᱾ ᱟᱞᱮ ᱟᱹᱵᱤᱱ ᱴᱷᱮᱱ, ᱮᱠᱟᱲᱤ ᱢᱟᱹᱡᱷᱤ ᱵᱟᱵᱟ ᱴᱷᱮᱱ ᱟᱞᱮᱭᱟᱜ ᱨᱤᱠᱩᱭᱮᱥᱴ ᱡᱮ ᱡᱟᱦᱟᱸ ᱱᱤᱭᱟᱹ ᱥᱚᱢᱟᱡᱽ ᱨᱮᱱᱟᱜ ᱟᱞᱳᱪᱚᱱᱟ, ᱯᱩᱲᱥᱤ ᱠᱷᱚᱱ ᱡᱟᱦᱟᱸ ᱟᱞᱮ ᱞᱮ ᱦᱮᱡ ᱟᱠᱟᱱᱟ, ᱟᱞᱮ ᱡᱩᱣᱟᱹᱱ ᱢᱚᱦᱚᱞ ᱯᱟᱦᱴᱟ ᱠᱷᱚᱱ, ᱟᱹᱵᱤᱱ ᱴᱷᱮᱱ ᱨᱤᱠᱩᱭᱮᱥᱴ ᱛᱟᱦᱮᱱ ᱠᱟᱱᱟ ᱱᱚᱝᱠᱟᱱᱟᱜ, ᱡᱟᱦᱟᱸ ᱟᱵᱚ ᱵᱚᱱ ᱜᱟᱞᱢᱟᱨᱟᱣ ᱠᱮᱫᱟ, ᱡᱟᱦᱟᱸ ᱟᱹᱵᱤᱱ ᱵᱤᱱ ᱜᱟᱹᱞᱛᱤ ᱠᱟᱫ, ᱚᱱᱟ ᱞᱤᱭᱮ ᱞᱮ ᱞᱟᱹᱭᱫᱟ, ᱡᱟᱦᱟᱸᱛᱮ ᱱᱚᱰᱮᱱ ᱠᱚ ᱯᱮᱲᱟ, ᱡᱟᱦᱟᱸ ᱵᱟᱨ ᱢᱟᱹᱡᱷᱤ ᱵᱤᱱ ᱯᱮᱲᱟᱜ ᱠᱟᱱ ᱥᱮ ᱢᱟᱹᱞᱤᱠ ᱯᱚᱠᱠᱷᱚ ᱠᱤᱱ ᱯᱮᱲᱟᱣ ᱟᱠᱟᱱ, ᱚᱱᱠᱟᱱᱟᱜ ᱯᱚᱫᱽᱫᱷᱚᱛᱤ ᱞᱤᱧ ᱞᱟᱹᱭᱫᱟ, ᱡᱟᱦᱟᱸᱛᱮ ᱟᱯᱮ ᱵᱚᱞᱮ ᱱᱩᱱᱟᱹᱜ ᱜᱟᱱ ᱠᱟᱛᱷᱟ ᱞᱮ ᱢᱮᱛᱟᱜ ᱯᱮᱭᱟ, ᱟᱯᱮ ᱟᱞᱚᱯᱮ ᱨᱟᱹᱜᱤ ᱥᱟᱺᱜᱤᱧᱚᱜᱼᱟ, ᱡᱟᱦᱟᱸᱛᱮ ᱟᱯᱮᱨᱮᱱ ᱱᱩᱠᱩ ᱯᱮᱲᱟ ᱡᱟᱦᱟᱸ ᱠᱚ ᱰᱟᱸᱜᱟ ᱯᱟᱲᱟ ᱠᱷᱚᱱ ᱠᱚ ᱪᱟᱞᱟᱜᱼᱟ, ᱩᱱᱠᱩ ᱟᱞᱚᱯᱮ ᱟᱱᱟᱴ ᱟᱞᱚᱯᱮ ᱥᱤᱨᱡᱟᱹᱣᱟ᱾ ᱯᱮᱲᱟ ᱫᱚ ᱵᱟᱨ ᱯᱟᱦᱴᱟ ᱯᱮᱲᱟ ᱠᱟᱱᱟ ᱵᱤᱱ᱾ ᱢᱟᱹᱡᱷᱤ ᱵᱟᱵᱟ ᱵᱟᱨ ᱫᱩᱲᱩᱵ ᱠᱟᱛᱮ ᱜᱮ ᱢᱤᱫᱴᱟᱝ ᱯᱟᱹᱴᱤ ᱨᱮ ᱫᱩᱲᱩᱵ ᱠᱟᱛᱮ ᱵᱤᱱ ᱜᱟᱯᱟᱞ ᱢᱟᱨᱟᱣ ᱠᱟᱜᱼᱟ, ᱵᱟᱯᱞᱟ ᱵᱤᱦᱟᱹ ᱦᱩᱭ ᱟᱠᱟᱱᱟ᱾ ᱟᱞᱮ ᱫᱚ ᱠᱩᱲᱤ ᱜᱤᱫᱽᱨᱟᱹ ᱪᱮᱛᱟᱱ ᱪᱟᱯ ᱦᱚᱸ ᱵᱟᱞᱮ ᱢᱮᱛᱟ ᱵᱤᱱᱟ ᱡᱮ ᱩᱱᱠᱩ ᱪᱮᱛᱟᱱ ᱨᱮ ᱵᱩᱡᱷᱟᱹᱣ ᱵᱤᱱ, ᱚᱱᱠᱟᱱ ᱠᱟᱛᱷᱟ ᱫᱚ ᱟᱞᱮ ᱵᱟᱝᱞᱮ ᱢᱮᱱᱟ ᱡᱩᱣᱟᱹᱱ ᱯᱟᱦᱴᱟ ᱠᱷᱚᱱ, ᱡᱩᱣᱟᱹᱱ ᱢᱚᱦᱚᱞ ᱯᱟᱦᱴᱟ ᱠᱷᱚᱱ᱾ ᱢᱮᱱ ᱦᱚᱪᱚᱭ ᱫᱟᱞᱮ ᱱᱤᱝᱠᱟᱹᱱ ᱠᱟᱛᱷᱟ ᱡᱮ ᱡᱟᱦᱟᱸ ᱛᱮᱦᱮᱧ ᱵᱚᱱ ᱟᱞᱳᱪᱚᱱᱟ ᱠᱮᱫ, ᱜᱟᱞᱚᱪ ᱠᱮᱫ ᱵᱚᱱ ᱱᱚᱰᱮ ᱦᱮᱡ ᱠᱟᱛᱮᱫ, ᱡᱟᱦᱟᱸ ᱟᱹᱵᱤᱱ ᱨᱮᱱ ᱯᱮᱲᱟ ᱠᱚ ᱪᱟᱞᱟᱜ ᱫᱚ ᱡᱤᱭᱟᱹᱛ ᱵᱟᱨᱛ ᱠᱟᱛᱷᱟ ᱠᱚ ᱞᱟᱹᱭᱟ, ᱩᱱᱠᱩ ᱦᱚᱲ ᱪᱮᱛᱟᱱ ᱨᱮ ᱟᱱᱟᱴ ᱟᱞᱚᱵᱤᱱ ᱥᱤᱨᱡᱟᱹᱣᱟ᱾ ᱡᱮ ᱛᱮᱦᱮᱧ ᱱᱚᱝᱠᱟ ᱯᱮ ᱢᱮᱛᱟᱜ ᱞᱮᱭᱟ, ᱚᱱᱟ ᱠᱟᱨᱚᱱ ᱛᱮ ᱱᱩᱠᱩ ᱦᱚᱸ ᱠᱚᱥᱴᱚ ᱠᱚᱣᱟ ᱵᱚᱱ ᱠᱟᱹᱴᱤᱡ, ᱱᱚᱝᱠᱟᱱᱟᱜ ᱪᱤᱛᱟᱹᱨ ᱵᱟᱝ ᱫᱤᱥᱟᱹᱜ ᱢᱟ᱾ ᱱᱤᱭᱟᱹ ᱞᱟᱹᱭ ᱠᱟᱛᱮᱫ ᱟᱹᱵᱤᱱ ᱪᱮᱫ ᱵᱤᱱ ᱞᱟᱹᱭ ᱠᱟᱱᱟ? ᱚᱱᱮ ᱞᱟᱹᱭ ᱠᱟᱱᱟ ᱡᱚᱛᱚ ᱡᱩᱛ ᱜᱮᱭᱟ᱾ ᱱᱚᱰᱮ ᱞᱟᱹᱭ ᱫᱟ ᱠᱩᱲᱤ ᱜᱤᱫᱽᱨᱟᱹ ᱩᱯᱚᱨ ᱨᱮ ᱵᱟᱯᱮ ᱮᱴᱠᱮᱴᱚᱬᱮ, ᱛᱚ ᱚᱱᱟ ᱟᱞᱮ ᱱᱩᱭ ᱥᱟᱶ ᱜᱚᱞᱯᱷᱚ ᱦᱩᱭᱩᱜ ᱠᱟᱱᱟ᱾ ᱵᱟᱝᱟ, ᱟᱹᱞᱤᱧᱟᱜ ᱨᱤᱠᱩᱭᱮᱥᱴ ᱫᱚ ᱱᱤᱝᱠᱟ ᱠᱟᱱᱟ᱾ ᱟᱵᱮᱱᱟᱜ ᱫᱚ ᱴᱷᱤᱠ ᱦᱩᱭ ᱠᱟᱱᱟ, ᱟᱵᱮᱱᱟᱜ᱾ ᱡᱟᱦᱟᱸᱭ ᱯᱮᱲᱟ ᱠᱚ ᱪᱟᱞᱟᱜᱼᱟ, ᱯᱮᱲᱟ ᱯᱟᱹᱲᱦᱟᱹ ᱟᱞᱮ ᱚᱸᱰᱮ, ᱦᱮᱸ, ᱡᱤᱭᱟᱹᱛ ᱵᱟᱫᱤ ᱥᱮ ᱡᱟᱦᱟᱸ, ᱩᱱᱠᱩ ᱪᱮᱛᱟᱱ ᱫᱚ ᱢᱟᱱᱮ ᱱᱚᱣᱟ ᱞᱤᱭᱮ ᱫᱚ ᱠᱳᱱᱳ ᱮᱴᱠᱮᱴᱚᱬᱮ ᱫᱚ ᱵᱟᱝ ᱦᱩᱭᱩᱜᱼᱟ᱾ ᱟᱪᱪᱷᱟ, ᱡᱩᱭᱮᱱ ᱵᱚᱭᱦᱟ, ᱟᱯᱮ ᱱᱚᱰᱮ ᱪᱮᱫ ᱞᱮᱠᱟ ᱨᱮ ᱠᱷᱚᱵᱚᱨ ᱯᱮ ᱧᱟᱢ ᱠᱮᱫᱟ? ᱟᱞᱮ ᱯᱟᱥᱟᱯᱟᱥᱤ ᱪᱟ ᱫᱚᱠᱟᱱ ᱠᱚᱞᱮ ᱦᱮᱡ ᱜᱚᱫ ᱞᱮᱱᱟ ᱥᱮᱛᱟᱜ ᱫᱚ᱾ ᱚᱠᱟ ᱞᱮᱠᱟ ᱪᱚ ᱠᱷᱚᱵᱚᱨ ᱠᱚᱞᱮ ᱧᱟᱢ ᱠᱮᱜᱼᱟ, ᱱᱤᱝᱠᱟᱹ ᱵᱮᱯᱟᱨ, ᱱᱤᱝᱠᱟᱹ ᱪᱤᱛᱟᱹᱨ ᱢᱤᱫᱴᱟᱝ ᱰᱷᱟᱠ ᱰᱷᱳᱞ ᱟᱛᱮ ᱠᱚ ᱦᱮᱡ ᱟᱠᱟᱱᱟ ᱵᱟᱯᱞᱟᱜ᱾ ᱟᱞᱮ ᱚᱱᱟ ᱦᱤᱥᱟᱹᱵ ᱛᱮᱜᱮ ᱦᱮᱡ ᱱᱟᱞᱮ ᱰᱟᱸᱜᱟᱯᱟᱲᱟ ᱢᱟᱹᱡᱷᱤ ᱵᱟᱵᱟ ᱴᱷᱮᱱ᱾ ᱟᱞᱮ ᱢᱟᱹᱡᱷᱤ ᱵᱟᱵᱟ ᱞᱮ ᱠᱩᱞᱤ ᱠᱮᱫᱮᱭᱟ ᱢᱟᱲᱟᱝ ᱨᱮᱜᱮ, ᱟᱨ ᱢᱟᱹᱞᱤᱠ ᱯᱚᱠᱠᱷᱚ ᱞᱮ ᱠᱩᱞᱤ ᱠᱮᱫᱮᱭᱟ, ᱡᱟᱦᱟᱸᱭ ᱫᱚ ᱜᱟᱨᱡᱮᱱ ᱠᱟᱱᱟᱭ ᱵᱟᱯᱞᱟ ᱨᱤᱱᱤᱡ᱾ ᱠᱩᱞᱤ ᱠᱮᱫᱮᱭᱟᱞᱮ ᱚᱠᱟ ᱞᱮᱠᱟ ᱪᱤᱛᱟᱹᱨ, ᱞᱟᱹᱭ ᱫᱟᱠᱚ ᱱᱩᱝᱠᱩ ᱫᱚ ᱱᱤᱭᱟᱹ ᱦᱟᱛᱮ ᱠᱚ ᱦᱮᱡ ᱞᱮᱱᱟ, ᱟᱞᱮ ᱦᱚᱸᱞᱮ ᱵᱟᱨᱚᱱ ᱵᱟᱲᱟ ᱞᱮᱫ ᱠᱚᱜᱮᱭᱟ᱾ ᱟᱫᱚ ᱚᱱᱟ ᱯᱚᱨᱮ ᱜᱮ ᱟᱞᱮ ᱮᱠᱟᱲᱤᱭᱟᱹ ᱢᱟᱹᱡᱷᱤ ᱵᱟᱵᱟ ᱴᱷᱮᱱ ᱠᱩᱠᱞᱤ ᱞᱮ ᱫᱚᱦᱚ ᱠᱮᱜᱼᱟ ᱡᱮ ᱚᱠᱟ ᱥᱚᱢᱟᱡᱽ ᱛᱮ ᱥᱮ ᱚᱠᱟ ᱟᱹᱨᱤ ᱛᱮᱯᱮ ᱟᱹᱜᱩ ᱠᱟᱜ ᱛᱟᱯᱮᱭᱟ ᱱᱤᱭᱟᱹ ᱠᱚᱫᱚ? ᱩᱱᱠᱩ ᱢᱟ ᱵᱟᱝᱢᱟ ᱠᱚ ᱢᱮᱱ ᱠᱮᱜᱼᱟ, ᱟᱞᱮ ᱥᱮᱫ ᱫᱚ ᱱᱤᱭᱟᱹ ᱜᱮᱛᱟᱞᱮ ᱪᱚᱞ, ᱪᱚᱞ ᱜᱮᱛᱟᱞᱮ, ᱚᱱᱟ ᱛᱮᱞᱮ ᱪᱚᱞ ᱟᱠᱟᱫ ᱛᱟᱞᱮᱭᱟ᱾ ᱡᱟᱦᱟᱸ ᱵᱤᱥᱱᱩᱯᱩᱨ ᱛᱚᱞᱞᱟᱴ ᱡᱩᱣᱟᱹᱱ ᱢᱚᱦᱚᱞ ᱯᱟᱦᱴᱟ ᱠᱷᱚᱱ ᱟᱞᱮ ᱱᱩᱠᱩ ᱴᱷᱮᱱ ᱨᱤᱠᱩᱭᱮᱥᱴ ᱞᱮ ᱫᱚᱦᱚ ᱠᱮᱫᱟ, ᱱᱤᱭᱟᱹ ᱜᱟᱞᱚᱪ ᱨᱮ ᱜᱟᱞᱢᱟᱨᱟᱣ ᱜᱚᱴᱟ ᱠᱮᱜᱼᱟ ᱞᱮ᱾ ᱢᱟᱹᱡᱷᱤ ᱵᱟᱵᱟ ᱞᱮ ᱠᱩᱠᱞᱤ ᱠᱟᱫᱮᱭᱟ, ᱢᱟᱹᱡᱷᱤ ᱵᱟᱵᱟᱭ ᱵᱟᱛᱟᱣ ᱠᱟᱫᱟᱭ ᱟᱨ ᱵᱷᱩᱞ ᱦᱩᱭ ᱠᱟᱱᱟ ᱢᱮᱱᱛᱮ ᱥᱤᱠᱟᱹᱨ ᱠᱟᱜᱼᱟᱭ᱾ ᱟᱞᱮ ᱚᱱᱟᱛᱮ ᱡᱩᱣᱟᱹᱱ ᱢᱚᱦᱚᱞ ᱯᱟᱦᱴᱟ ᱠᱷᱚᱱ ᱢᱟᱹᱡᱷᱤ ᱵᱟᱵᱟ ᱥᱟᱭ ᱥᱟᱭ ᱞᱮ ᱥᱟᱨᱦᱟᱣᱮ ᱠᱟᱱᱟ᱾ ᱡᱚᱦᱟᱨ ᱜᱮ ᱢᱟᱹᱡᱷᱤ ᱵᱟᱵᱟ᱾ ᱛᱮᱦᱮᱧᱟᱜ ᱱᱚᱝᱠᱟᱱ ᱜᱷᱚᱴᱚᱱᱟ ᱤᱫᱤ ᱠᱟᱛᱮ ᱡᱩᱣᱟᱹᱱ ᱠᱚᱣᱟᱜ ᱚᱠᱟ ᱞᱮᱠᱟᱱ ᱩᱭᱦᱟᱹᱨ ᱵᱷᱟᱵᱽᱱᱟ? ᱡᱚᱦᱟᱨ᱾ ᱛᱮᱦᱮᱧ ᱱᱚᱣᱟ ᱢᱚᱲᱟᱨ ᱚᱧᱪᱚᱞ ᱨᱮᱱᱟᱜ ᱜᱮ ᱰᱟᱸᱜᱟᱯᱟᱲᱟ ᱟᱛᱳ ᱨᱮ ᱢᱤᱫ ᱜᱷᱚᱴᱚᱱᱟ ᱦᱩᱭ ᱟᱠᱟᱱᱟ, ᱡᱟᱦᱟᱸ ᱫᱚ ᱵᱟᱯᱞᱟ ᱨᱮ ᱫᱤᱠᱩ ᱟᱹᱨᱤᱛᱮ ᱡᱟᱦᱟᱸ ᱰᱷᱟᱠ ᱰᱷᱳᱞ ᱟᱛᱮ ᱵᱟᱯᱞᱟ, ᱱᱚᱣᱟ ᱠᱷᱟᱹᱛᱤᱨ ᱡᱟᱦᱟᱸ ᱥᱚᱢᱚᱥᱥᱟ ᱛᱮᱭᱟᱨ ᱟᱠᱟᱱᱟ ᱱᱚᱰᱮ᱾ ᱛᱚ ᱱᱚᱣᱟ ᱡᱟᱭᱜᱟ ᱨᱮ ᱤᱧᱟᱹᱜ ᱵᱮᱠᱛᱤᱜᱚᱛᱚ ᱢᱚᱛᱟᱢᱚᱛ ᱫᱚ ᱱᱚᱝᱠᱟ ᱠᱟᱱᱟ, ᱛᱮᱦᱮᱧ ᱡᱟᱦᱟᱸ ᱥᱚᱢᱚᱥᱥᱟ ᱦᱩᱭᱩᱜ ᱠᱟᱱ ᱛᱟᱵᱚᱱᱟ ᱟᱵᱚᱣᱟᱜ ᱟᱹᱨᱤᱛᱮ ᱡᱟᱦᱟᱸ ᱵᱟᱯᱞᱟ, ᱴᱟᱢᱟᱠ ᱛᱩᱢᱫᱟᱜ ᱟᱛᱮ ᱡᱟᱦᱟᱸ ᱵᱟᱯᱞᱟ ᱛᱟᱵᱚᱱ, ᱚᱱᱟ ᱠᱚ ᱫᱤᱱ ᱫᱤᱱ ᱛᱮ ᱥᱟᱦᱟ ᱟᱠᱟᱱᱟ ᱚᱱᱟ ᱮᱞᱟᱠᱟ ᱨᱮ᱾ ᱟᱨ ᱛᱮᱦᱮᱧ ᱱᱚᱣᱟ ᱦᱚᱸ ᱵᱩᱡᱷᱟᱹᱣ ᱞᱟᱹᱠᱛᱤ ᱛᱟᱵᱚᱱᱟ ᱡᱮ ᱩᱱᱠᱩᱣᱟᱜ ᱜᱮ ᱫᱳᱥ ᱚᱱᱠᱟ ᱦᱚᱸ ᱵᱟᱝ ᱠᱟᱱᱟ, ᱱᱚᱣᱟ ᱫᱚ ᱟᱵᱚ ᱥᱟᱶᱛᱟ ᱨᱮᱱᱟᱜ ᱥᱟᱱᱟᱢ ᱦᱚᱲᱟᱜ ᱜᱮ ᱫᱳᱥ ᱠᱟᱱ ᱛᱟᱵᱚᱱᱟ᱾ ᱪᱮᱫᱟᱜ ᱥᱮ ᱛᱮᱦᱮᱧ ᱱᱚᱣᱟ ᱟᱛᱳ ᱨᱮᱱ ᱦᱚᱲ ᱦᱚᱸ ᱵᱩᱡᱷᱟᱹᱣ ᱦᱩᱭᱩᱜ ᱛᱟᱵᱚᱱᱟ ᱡᱮ ᱥᱟᱶᱛᱟ ᱨᱮ ᱟᱵᱚᱣᱟᱜ ᱚᱠᱟ ᱠᱚ ᱛᱟᱦᱮᱸ ᱞᱮᱱᱟ ᱥᱮ ᱵᱟᱹᱱᱩᱜ ᱛᱟᱵᱚᱱᱟ, ᱥᱟᱶᱛᱟ ᱨᱮᱱᱟᱜ ᱡᱟᱦᱟᱸ ᱪᱟᱨᱪᱟᱣ, ᱚᱱᱟ ᱪᱟᱨᱪᱟᱣ ᱦᱩᱭᱩᱜ ᱛᱟᱵᱚᱱᱟ, ᱛᱚᱵᱮᱭᱮᱱᱟ ᱥᱟᱶᱛᱟ ᱨᱮ ᱢᱤᱫᱴᱟᱝ ᱵᱷᱟᱞᱮ ᱫᱤᱠ ᱧᱮᱞ ᱧᱟᱢᱚᱜᱼᱟ᱾ ᱛᱚ ᱦᱚᱸᱜᱼᱚᱭ ᱱᱚᱰᱮ ᱢᱤᱫᱴᱟᱝ ᱞᱟᱹᱭ ᱛᱚᱨᱟ ᱜᱟᱱᱚᱜᱼᱟ ᱡᱮ ᱵᱤᱵᱷᱤᱱᱱᱚ ᱟᱛᱳ ᱠᱚᱨᱮ ᱵᱤᱵᱷᱤᱱᱱᱚ ᱟᱛᱳ ᱠᱚᱨᱮ ᱱᱚᱣᱟ ᱠᱚ ᱟᱞᱳᱪᱚᱱᱟᱭ ᱛᱟᱵᱚᱱ ᱯᱮ᱾ ᱟᱵᱚᱣᱟᱜ ᱥᱟᱶᱛᱟ ᱨᱮ ᱡᱟᱦᱟᱸ ᱢᱮᱱᱟᱜ ᱛᱟᱵᱚᱱᱟ, ᱟᱵᱚᱣᱟᱜ ᱞᱟᱭᱼᱞᱟᱠᱪᱟᱨ, ᱫᱷᱚᱨᱚᱢ ᱠᱚᱨᱚᱢ ᱡᱟᱦᱟᱸ ᱢᱮᱱᱟᱜ ᱛᱟᱵᱚᱱᱟ, ᱚᱱᱟ ᱪᱤᱠᱟᱹᱛᱮ ᱡᱤᱭᱟᱹᱲ ᱵᱚᱱ ᱫᱚᱦᱚᱭᱟ, ᱚᱱᱟ ᱪᱤᱠᱟᱹᱛᱮ ᱵᱟᱧᱪᱟᱣ ᱵᱚᱱ ᱫᱚᱦᱚᱭᱟ, ᱚᱱᱟ ᱵᱚᱱ ᱪᱮᱥᱴᱟᱭᱟ᱾ ᱪᱮᱫᱟᱜ ᱥᱮ ᱛᱮᱦᱮᱧ ᱵᱚᱱ ᱧᱮᱞ ᱠᱟᱜᱼᱟ ᱡᱮ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱫᱤᱱᱮᱨ ᱯᱚᱨ ᱫᱤᱱ ᱯᱚᱨᱤᱠᱚᱞᱯᱚᱱᱟ ᱢᱟᱯᱷᱤᱠ, ᱵᱤᱵᱷᱤᱱᱱᱚ ᱯᱞᱟᱱ ᱯᱚᱨᱤᱠᱚᱞᱯᱚᱱᱟ ᱢᱟᱯᱷᱤᱠ ᱟᱵᱚ ᱦᱤᱱᱫᱩᱛᱛᱚᱠᱚᱨᱚᱱ ᱨᱮᱱᱟᱜ ᱢᱤᱫᱴᱟᱝ ᱯᱨᱚᱪᱮᱥᱴᱟ ᱪᱟᱞᱟᱜ ᱠᱟᱱᱟ᱾ ᱛᱚ ᱱᱚᱣᱟ ᱯᱨᱚᱪᱮᱥᱴᱟ ᱨᱮ ᱟᱵᱚ ᱡᱩᱫᱤ ᱥᱟᱭ ᱵᱚᱱ ᱮᱢᱟ, ᱛᱟᱦᱚᱞᱮ ᱦᱟᱯᱮᱱ ᱫᱤᱱ ᱨᱮ ᱟᱵᱚᱣᱟᱜ ᱡᱟᱦᱟᱸ ᱛᱮᱦᱮᱧ ᱩᱯᱨᱩᱢ ᱢᱮᱱᱟᱜᱼᱟ, ᱟᱵᱚ ᱜᱮ ᱟᱹᱫᱤᱢ, ᱟᱵᱚ ᱜᱮ ᱟᱹᱫᱤᱵᱟᱹᱥᱤ, ᱦᱚᱸᱜᱼᱚᱭ ᱡᱮ ᱩᱯᱨᱩᱢ ᱛᱟᱵᱚᱱ, ᱚᱱᱟ ᱩᱯᱨᱩᱢ ᱦᱟᱯᱮᱱ ᱫᱤᱱ ᱨᱮ ᱟᱫᱚᱜ ᱛᱟᱵᱚᱱᱟ᱾ ᱛᱚ ᱚᱱᱟ ᱠᱷᱟᱹᱛᱤᱨ ᱯᱨᱚᱛᱛᱮᱠᱴᱤ ᱟᱛᱳ ᱨᱮ ᱱᱚᱝᱠᱟ ᱟᱵᱚᱣᱟᱜ ᱡᱟᱦᱟᱸ ᱠᱟᱞᱪᱟᱨ ᱠᱚ ᱢᱮᱱᱟᱜ ᱛᱟᱵᱚᱱᱟ, ᱟᱵᱚᱣᱟᱜ ᱡᱟᱦᱟᱸ ᱴᱨᱮᱰᱤᱥᱚᱱᱟᱞ ᱢᱮᱱᱟᱜ ᱛᱟᱵᱚᱱᱟ, ᱚᱱᱟ ᱠᱚ ᱛᱮᱦᱮᱧ ᱜᱚᱞᱯᱷᱚ ᱜᱟᱞᱢᱟᱨᱟᱣ ᱦᱩᱭᱩᱜ ᱛᱟᱵᱚᱱᱟ, ᱚᱱᱟ ᱠᱚ ᱤᱫᱤ ᱠᱟᱛᱮ ᱟᱪᱟᱨ ᱵᱤᱪᱟᱹᱨ ᱦᱩᱭᱩᱜᱼᱟ ᱟᱛᱳ ᱠᱚᱨᱮ᱾ ᱟᱨ ᱡᱟᱦᱟᱸ ᱟᱛᱳ ᱠᱚᱨᱮ ᱱᱚᱣᱟ ᱠᱚ ᱵᱟᱹᱱᱩᱜ ᱛᱟᱵᱚᱱᱟ, ᱟᱞᱟᱯ ᱟᱞᱳᱪᱚᱱᱟ, ᱥᱟᱶᱛᱟ ᱟᱹᱨᱤ ᱨᱮᱱᱟᱜ ᱡᱟᱦᱟᱸ ᱟᱞᱟᱯ ᱟᱞᱳᱪᱚᱱᱟ, ᱱᱚᱣᱟ ᱠᱚ ᱵᱟᱹᱱᱩᱜ ᱠᱷᱟᱹᱛᱤᱨ ᱛᱮᱦᱮᱧ ᱱᱚᱝᱠᱟᱱ ᱦᱩᱭᱩᱜ ᱠᱟᱱᱟ, ᱫᱤᱠᱩᱣᱟᱜ ᱵᱚᱱ ᱟᱯᱱᱟᱨ ᱡᱚᱱᱟᱜ ᱠᱟᱱᱟ ᱟᱨ ᱟᱵᱚᱣᱟᱜ ᱫᱚᱵᱚᱱ ᱞᱮᱵᱫᱟ ᱜᱤᱰᱤ ᱦᱚᱴᱚ ᱠᱟᱜ ᱠᱟᱱᱟ᱾ ᱚᱱᱟ ᱠᱷᱟᱹᱛᱤᱨ ᱱᱚᱝᱠᱟᱱᱟᱜ ᱥᱚᱢᱚᱥᱥᱟ ᱦᱩᱭᱩᱜ ᱠᱟᱱᱟ᱾ ᱛᱚ ᱱᱚᱣᱟ ᱠᱚ ᱥᱚᱢᱚᱥᱥᱟ ᱥᱚᱢᱟᱫᱷᱟᱱ ᱞᱟᱹᱜᱤᱫ ᱛᱮᱫᱚ ᱮᱠᱢᱟᱛᱨᱚ ᱩᱯᱟᱹᱭ ᱜᱮ ᱦᱩᱭᱩᱜ ᱠᱟᱱᱟ ᱢᱟᱹᱡᱷᱤ ᱟᱹᱨᱤ ᱥᱤᱥᱴᱮᱢ ᱛᱮ ᱡᱩᱢᱤᱫᱚᱜ ᱟᱵᱚᱱ ᱟᱨ ᱡᱩᱢᱤᱫ ᱠᱟᱛᱮ ᱟᱵᱚᱣᱟᱜ ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ, ᱫᱷᱚᱨᱚᱢ ᱠᱚᱨᱚᱢ ᱢᱮᱱᱟᱜᱼᱟ, ᱚᱱᱟ ᱠᱚᱵᱚᱱ ᱜᱟᱞᱢᱟᱨᱟᱣᱟ ᱟᱛᱳ ᱨᱮ᱾ ᱟᱨ ᱱᱚᱣᱟ ᱜᱟᱞᱢᱟᱨᱟᱣ ᱛᱟᱞᱟ ᱛᱮᱜᱮ ᱢᱤᱫᱴᱟᱝ ᱱᱟᱯᱟᱭ ᱰᱟᱦᱟᱨ ᱵᱚᱱ ᱧᱟᱢᱟ ᱢᱮᱱᱛᱮ᱾